ᱯᱟᱨᱠᱚᱢ ᱜᱟᱞᱟᱝ ᱨᱮᱱᱟᱜ ᱯᱚᱫᱽᱫᱷᱚᱛᱤ ᱫᱚ ᱦᱩᱭᱩᱜ ᱠᱟᱱᱟ, ᱯᱟᱨᱠᱚᱢ ᱨᱮ ᱜᱤᱛᱤᱡ ᱠᱟᱛᱮ ᱪᱮᱛᱟᱱ ᱥᱮᱫ ᱮᱢ, ᱪᱤᱛ ᱛᱮᱢ ᱜᱤᱛᱤᱡ ᱞᱮᱱᱠᱷᱟᱱ ᱟᱢᱟᱜ ᱡᱚᱡᱚᱢ ᱛᱤ ᱫᱷᱟᱨᱮ ᱨᱮᱱᱟᱜ ᱯᱳᱭᱞᱳ ᱞᱟᱦᱟ ᱠᱚᱴᱷᱮ ᱟᱨ ᱞᱮᱸᱜᱟ ᱡᱟᱸᱜᱟ ᱫᱷᱟᱨᱮ ᱨᱮᱱᱟᱜ, ᱞᱮᱸᱜᱟ ᱛᱤ ᱫᱷᱟᱨᱮ ᱨᱮᱱᱟᱜ ᱛᱟᱭᱚᱢ ᱠᱚᱴᱷᱮ ᱥᱚᱸᱜᱮ ᱚᱱᱟ ᱠᱚᱨᱱᱚ ᱵᱚᱨᱟᱵᱚᱨ ᱚᱱᱟ ᱤᱭᱟᱹ ᱫᱚ ᱠᱟᱴ ᱫᱚ ᱛᱚᱞ ᱦᱩᱭᱩᱜᱼᱟ᱾ ᱱᱚᱣᱟ ᱫᱚ ᱥᱚᱡᱷᱮ ᱜᱟᱞᱟᱝᱚᱜᱼᱟ᱾ ᱟᱨ ᱡᱩᱫᱤ ᱚᱱᱟ ᱡᱩᱫᱤ ᱩᱞᱴᱟᱹ ᱫᱷᱟᱨᱮᱢ ᱛᱚᱞᱟ, ᱞᱮᱸᱜᱟ ᱵᱚᱦᱚᱜ ᱫᱷᱟᱨᱮ ᱞᱮᱸᱜᱟ ᱛᱤ ᱫᱷᱟᱨᱮ ᱟᱨ ᱡᱟᱸᱜᱟ ᱫᱷᱟᱨᱮ ᱞᱮᱸᱜᱟ ᱡᱚᱡᱚᱢ ᱛᱤ ᱫᱷᱟᱨᱮ ᱡᱩᱫᱤᱢ ᱛᱚᱞᱟ, ᱛᱟᱦᱚᱞᱮ ᱚᱱᱟ ᱫᱚ ᱩᱞᱴᱟᱹ ᱜᱟᱞᱟᱝᱚᱜᱼᱟ᱾ ᱚᱱᱟ ᱛᱚ ᱩᱞᱴᱟᱹ ᱜᱟᱞᱟᱝ ᱞᱮᱱᱟ᱾ ᱪᱮᱛᱟᱱ ᱛᱮ, ᱥᱚᱵ ᱥᱚᱢᱚᱭ ᱪᱮᱛᱟᱱ ᱛᱮ ᱵᱟᱵᱮᱨ ᱪᱟᱞᱟᱜᱼᱟ, ᱪᱮᱛᱟᱱ ᱛᱮ᱾ ᱯᱟᱨᱠᱚᱢ ᱜᱟᱞᱟᱝ ᱥᱚᱢᱚᱭ ᱫᱚ ᱵᱟᱵᱮᱨ ᱫᱚ ᱪᱮᱛᱟᱱ ᱛᱮ ᱪᱟᱞᱟᱜᱼᱟ, ᱵᱟᱠᱷᱟᱱ ᱫᱚ ᱪᱮᱛᱟᱱ ᱛᱮ ᱡᱩᱫᱤ ᱵᱟᱝ ᱪᱟᱞᱟᱜᱼᱟ, ᱛᱟᱦᱚᱞᱮ ᱩᱱ ᱥᱚᱢᱚᱭ ᱫᱚ ᱪᱤᱠᱟᱹᱜᱼᱟ? ᱚᱱᱟ ᱞᱟᱛᱟᱨ ᱥᱮᱫ, ᱟᱫᱚ ᱛᱟᱦᱚᱞᱮ ᱩᱱ ᱥᱚᱢᱚᱭ ᱫᱚ ᱯᱟᱨᱠᱚᱢ ᱴᱷᱤᱠ ᱢᱚᱛᱚ ᱵᱟᱝ ᱦᱩᱭᱩᱜᱼᱟ᱾ ᱚᱱᱟ ᱫᱚ ᱵᱷᱩᱞ ᱥᱟᱲᱚᱜᱼᱟ᱾ ᱞᱟᱛᱟᱨ ᱥᱮᱫ ᱛᱟᱵᱚᱜᱼᱟ, ᱟᱫᱚ ᱯᱟᱨᱠᱚᱢ ᱩᱞᱴᱟᱹᱣ ᱠᱟᱛᱮ ᱞᱟᱛᱟᱨ ᱥᱮᱫ ᱛᱮ ᱜᱤᱛᱤᱡ ᱦᱩᱭᱩᱜ ᱛᱟᱢᱟ᱾ ᱚᱸᱰᱮ ᱜᱮᱛᱚ ᱦᱟᱱᱮ ᱢᱤᱫ ᱦᱚᱲ ᱫᱚ ᱞᱩᱲᱩ ᱵᱩᱲᱩ ᱵᱟᱝ ᱠᱟᱛᱮ ᱯᱟᱨᱠᱚᱢ ᱨᱮ ᱫᱟᱵ ᱠᱮᱫ ᱛᱮ ᱯᱩᱨᱟᱹ ᱢᱚᱴᱚᱨ ᱥᱟᱭᱠᱮᱞ ᱞᱟᱫᱮ ᱠᱮᱫ ᱛᱮ ᱟᱹᱜᱩᱭᱮᱫᱟ, ᱜᱚᱴᱟ ᱨᱟᱥᱛᱟ ᱮᱥᱮᱫ ᱟᱹᱜᱩᱭᱮᱫᱟ᱾ ᱚᱠᱟᱨᱮ ᱫᱟᱵ ᱠᱮᱫᱟ? ᱦᱟᱱᱛᱮ ᱨᱮ ᱠᱤᱨᱤᱧ ᱠᱟᱛᱮ ᱠᱚᱴᱷᱤ ᱚᱱᱛᱮ ᱨᱮ ᱠᱚ ᱫᱟᱵ ᱦᱚᱪᱚ ᱟᱠᱟᱫ ᱠᱚᱣᱟ᱾ ᱟᱨ ᱫᱟᱵᱟᱜ ᱜᱮ ᱟᱫᱚᱭ ᱞᱟᱫᱮ ᱟᱹᱜᱩᱭᱮᱫᱟ᱾ ᱢᱚᱴᱚᱨ ᱥᱟᱭᱠᱮᱞ ᱞᱟᱫᱮᱭᱟ ᱟᱨ ᱯᱟᱨᱠᱚᱢ ᱪᱮᱛᱟᱱ ᱨᱮ ᱢᱤᱫ ᱦᱚᱲ ᱫᱮᱡ ᱟᱠᱟᱱᱟ᱾ ᱱᱚᱣᱟ ᱵᱟᱵᱮᱨ ᱯᱮ ᱫᱟᱦᱟ ᱛᱮ ᱛᱟᱵ ᱠᱟᱛᱮ, ᱱᱚᱣᱟ ᱫᱚ ᱯᱮ ᱤᱭᱟᱹᱛᱮ ᱡᱮᱦᱮᱛᱩ ᱜᱟᱞᱟᱝ ᱦᱩᱭᱩᱜ ᱠᱟᱱᱟ, ᱛᱟᱞᱟ ᱨᱮ ᱱᱟᱜ ᱠᱷᱟᱱ ᱛᱩᱨᱩᱭ ᱜᱚᱴᱟᱝ ᱠᱚ ᱡᱟᱣᱨᱟᱜᱼᱟ᱾ ᱟᱨ ᱡᱩᱫᱤ ᱟᱢ ᱡᱩᱫᱤ ᱯᱩᱱᱭᱟ ᱠᱟᱛᱮᱢ ᱤᱭᱟᱹ ᱠᱚᱣᱟ, ᱛᱟᱦᱚᱞᱮ ᱟᱴᱴᱤ ᱠᱚ ᱡᱟᱣᱨᱟᱜᱼᱟ᱾ ᱥᱮ ᱱᱚᱣᱟ ᱫᱚ ᱱᱩᱠᱩ ᱯᱮᱭᱟ ᱠᱟᱛᱮ ᱜᱮᱠᱚ ᱤᱭᱟᱹ ᱠᱚᱣᱟ? ᱵᱟᱝ, ᱟᱫᱚ ᱱᱩᱠᱩ ᱫᱚ ᱡᱚᱲ ᱠᱚ ᱫᱚᱦᱚ ᱠᱚᱣᱟ, ᱱᱩᱠᱩ ᱫᱚ ᱡᱚᱲ ᱜᱮᱛᱚ ᱠᱚ ᱛᱟᱦᱮᱱᱟ᱾ ᱦᱳᱭ, ᱵᱟᱨᱭᱟ ᱠᱟᱛᱮᱢ ᱫᱚᱦᱚ ᱞᱮᱠᱚ ᱠᱷᱟᱱ ᱯᱩᱱᱭᱟ, ᱯᱮᱭᱟ ᱠᱟᱛᱮᱢ ᱫᱚᱦᱚ ᱞᱮᱠᱚ ᱠᱷᱟᱱ ᱛᱩᱨᱩᱭ ᱜᱚᱴᱟᱝ, ᱟᱨ ᱯᱩᱱᱭᱟ ᱠᱟᱛᱮᱢ ᱫᱚᱦᱚ ᱞᱮᱠᱚ ᱠᱷᱟᱱ ᱟᱴᱴᱤ ᱠᱚ ᱡᱟᱣᱨᱟᱜᱼᱟ᱾ ᱞᱟᱥᱴ ᱨᱮᱠᱚ ᱱᱚᱝᱠᱟᱜᱼᱟ ᱱᱩᱠᱩ ᱜᱮ᱾ ᱟᱨ ᱦᱮᱸ, ᱩᱱᱠᱩ ᱛᱟᱞᱟ ᱛᱟᱞᱟᱛᱮ ᱩᱱᱠᱩ ᱢᱟᱱᱮ ᱠᱟᱴᱟ ᱪᱤᱱᱦᱟᱹ ᱞᱮᱠᱟ ᱛᱟᱞᱟᱨᱮ ᱩᱱᱠᱩ ᱧᱮᱞᱚᱜᱼᱟ᱾ ᱟᱨ ᱚᱡᱷᱟ ᱫᱚ ᱛᱤ ᱨᱮᱠᱚ ᱞᱟᱜᱟᱜᱼᱟ? ᱡᱚᱠᱷᱚᱱ ᱢᱤᱫ ᱫᱷᱟᱣ ᱠᱟᱛᱮ ᱟᱫᱚ ᱜᱟᱞᱟᱝ ᱮᱢ ᱮᱦᱚᱵᱟ᱾ ᱯᱳᱭᱞᱳ ᱜᱟᱞᱟᱝ ᱮᱛᱚᱦᱚᱵ ᱥᱚᱢᱚᱭ᱾ ᱠᱟᱹᱴᱤᱡ ᱟᱞᱜᱟ ᱟᱲᱟᱜ ᱟᱹᱧ ᱢᱮ᱾ ᱟᱨ ᱱᱚᱣᱟ ᱛᱟᱞᱟ ᱨᱮᱱᱟᱜ ᱵᱟᱵᱮᱱ ᱦᱚᱸᱛᱚ, ᱱᱚᱣᱟ ᱦᱚᱸᱛᱚ ᱰᱷᱤᱞᱟᱹ ᱛᱟᱦᱮᱱᱟ᱾ ᱡᱚᱠᱷᱚᱱ ᱜᱟᱞᱟᱝᱚᱜᱼᱟ, ᱩᱱ ᱥᱚᱢᱚᱭ ᱱᱚᱣᱟ ᱫᱚ ᱴᱟᱭᱤᱴᱚᱜᱼᱟ᱾ ᱦᱮᱸ, ᱱᱚᱣᱟ ᱫᱚ ᱜᱟᱞᱟᱝ ᱛᱮ ᱴᱟᱭᱤᱴᱚᱜᱼᱟ᱾ ᱜᱟᱞᱟᱝ ᱛᱮ ᱴᱟᱭᱤᱴᱚᱜᱼᱟ, ᱡᱩᱫᱤ ᱵᱟᱝ ᱴᱟᱭᱤᱴᱚᱜ ᱠᱷᱟᱱ, ᱩᱱ ᱥᱚᱢᱚᱭ ᱱᱚᱣᱟ ᱠᱷᱟᱸᱪ ᱦᱩᱭᱩᱜᱼᱟ᱾ ᱜᱟᱞᱟᱝ ᱛᱮ ᱚᱵᱚᱥᱥᱳᱭ ᱴᱟᱭᱤᱴᱚᱜᱼᱟ, ᱪᱮᱫᱟᱜ ᱱᱚᱣᱟ ᱟᱹᱰᱤ ᱫᱷᱟᱣ ᱱᱚᱝᱠᱟᱜᱼᱟ ᱥᱮ, ᱚᱛᱟ ᱤᱭᱟᱹᱜᱼᱟ᱾ ᱪᱮᱛᱟᱱ ᱞᱟᱛᱟᱨ, ᱪᱮᱛᱟᱱ ᱞᱟᱛᱟᱨ ᱵᱟᱵᱮᱨ ᱡᱚᱠᱷᱚᱱ ᱚᱛᱟᱜᱼᱟ, ᱱᱚᱣᱟ ᱫᱚ ᱱᱤᱛᱚᱜ ᱫᱚ ᱪᱮᱛᱟᱱ ᱛᱮ ᱦᱮᱡ ᱠᱟᱛᱮ ᱱᱚᱸᱰᱮ ᱱᱚᱣᱟ ᱞᱟᱛᱟᱨ ᱴᱷᱮᱱ, ᱱᱚᱣᱟ ᱞᱟᱛᱟᱨ, ᱱᱚᱣᱟ ᱫᱷᱟᱨᱮ ᱫᱚ ᱵᱟᱝ, ᱱᱚᱣᱟ ᱫᱷᱟᱨᱮ ᱛᱟᱵᱚᱜᱼᱟ᱾ ᱯᱳᱭᱞᱳ ᱜᱟᱞᱟᱝ ᱨᱮ ᱚᱡᱷᱟ ᱫᱚ ᱞᱟᱜᱟᱜ ᱠᱤᱱ, ᱯᱳᱭᱞᱳ ᱡᱚᱠᱷᱚᱱ, ᱯᱳᱭᱞᱳ ᱮᱛᱚᱦᱚᱵ, ᱱᱚᱣᱟ ᱫᱚ ᱯᱳᱭᱞᱳ ᱛᱟᱞᱟ ᱨᱮᱱᱟᱜ ᱯᱮᱭᱟ ᱵᱟᱵᱮᱨ ᱯᱚᱨᱮ ᱡᱚᱠᱷᱚᱱ ᱟᱨ ᱢᱤᱫ ᱫᱷᱟᱣ ᱡᱚᱠᱷᱚᱱ ᱜᱟᱞᱟᱝ ᱮᱛᱚᱦᱚᱵᱚᱜ ᱠᱟᱱᱟ, ᱩᱱ ᱥᱚᱢᱚᱭ ᱫᱚ ᱚᱡᱷᱟ ᱠᱤᱱ ᱞᱟᱜᱟᱜᱼᱟ᱾ ᱟᱫᱚ ᱚᱡᱷᱟ ᱫᱚ ᱚᱱᱟ ᱥᱟᱭᱤᱰ ᱨᱮ ᱦᱟᱱᱟ ᱵᱟᱭᱨᱮ ᱫᱷᱟᱨᱮ ᱥᱮ ᱵᱷᱤᱛᱨᱤ ᱫᱷᱟᱨᱮ? ᱵᱟ, ᱵᱟᱭᱨᱮ ᱫᱷᱟᱨᱮ, ᱵᱷᱤᱛᱨᱤ ᱫᱷᱟᱨᱮ ᱫᱚ ᱜᱟᱞᱟᱝ ᱤᱫᱤᱜᱼᱟ᱾ ᱦᱳᱭ, ᱵᱟᱭᱨᱮ ᱫᱷᱟᱨᱮ᱾ ᱦᱚᱸᱜᱼᱚ ᱱᱚᱝᱠᱟ ᱛᱮ ᱛᱟᱦᱮᱱᱟ, ᱱᱚᱝᱠᱟ ᱛᱮ᱾ ᱟᱨ ᱱᱚᱣᱟ ᱨᱮᱱᱟᱜ ᱱᱩᱭ ᱫᱚᱦᱚ ᱨᱮᱱᱟᱜ ᱠᱟᱨᱚᱱ, ᱥᱟᱵ ᱠᱟᱜ ᱢᱮ ᱡᱩᱫᱤ ᱵᱟᱢ ᱫᱚᱦᱚᱭᱮᱭᱟ, ᱱᱩᱭ ᱱᱟᱛᱮ ᱦᱤᱡᱩᱜᱼᱟᱭ᱾ ᱠᱤᱱᱛᱩ ᱦᱩᱸᱜᱼᱩ ᱱᱩᱭ ᱫᱚᱦᱚ ᱨᱮᱱᱟᱜ ᱠᱟᱨᱚᱱ ᱦᱩᱭᱩᱜ ᱠᱟᱱᱟ, ᱱᱚᱣᱟ ᱵᱟᱵᱮᱨ ᱱᱚᱰᱮ ᱤᱭᱟᱹ ᱫᱚᱦᱚ ᱠᱟᱭᱟ, ᱥᱟᱵ ᱫᱚᱦᱚ ᱠᱟᱭᱟ᱾ ᱦᱮᱸ᱾ ᱱᱚᱣᱟ ᱵᱟᱵᱮᱨ ᱱᱚᱛᱮ ᱵᱟᱭ ᱞᱟᱦᱟ ᱦᱚᱪᱚᱣᱟᱭᱟ᱾ ᱦᱮᱸ᱾ ᱱᱚᱣᱟ ᱜᱤᱨᱟᱹ ᱛᱮ ᱦᱚᱸ ᱱᱚᱝᱠᱟ ᱛᱮ ᱟᱴᱚᱠ ᱠᱟᱭᱟ᱾ ᱦᱚᱸ᱾ ᱟᱨ ᱤᱧ ᱫᱚ ᱦᱚᱸ ᱧᱮᱞ ᱢᱮ, ᱡᱚᱡᱚᱢ ᱡᱟᱸᱜᱟ ᱛᱮ ᱱᱚᱝᱠᱟ ᱛᱤᱧ ᱛᱩᱞᱟ, ᱱᱚᱝᱠᱟᱧ ᱫᱩᱲᱩᱵ ᱟᱠᱟᱱᱟ ᱛᱚ, ᱦᱚᱸ ᱱᱚᱣᱟ ᱛᱤᱧ ᱛᱩᱞ ᱮᱫᱟ ᱟᱨ ᱦᱚᱸ ᱱᱚᱝᱠᱟ ᱛᱮ ᱱᱚᱰᱮᱧ ᱛᱟᱵ ᱜᱚᱫ ᱠᱟᱜ ᱠᱟᱱᱟ᱾ ᱫᱤᱭᱮ ᱵᱟᱹᱵᱩ ᱚᱸᱰᱮ ᱤᱭᱟᱹᱭᱟ, ᱦᱟᱱᱟᱭ ᱚᱨᱟ, ᱫᱤᱭᱮ ᱚᱱᱠᱟ ᱞᱮᱠᱟᱛᱮ ᱱᱚᱰᱮ ᱪᱟᱹᱲᱩᱭᱟᱭ᱾ ᱟᱨ ᱩᱱᱤ ᱦᱚᱸᱛᱚ, ᱱᱩᱭ ᱦᱚᱸᱛᱚ ᱚᱡᱷᱟᱭ ᱞᱟᱜᱟᱣ ᱠᱟᱫᱮᱭᱟ᱾ ᱦᱮᱸ, ᱚᱸᱰᱮ ᱚᱡᱷᱟᱭ ᱞᱟᱜᱟᱣ, ᱩᱱᱤ ᱦᱚᱸ᱾ ᱩᱱᱤ ᱦᱚᱸ ᱱᱚᱣᱟ ᱫᱷᱟᱨᱮ ᱞᱟᱜᱟᱣ ᱠᱟᱫᱮᱭᱟ, ᱡᱟᱛᱮ ᱚᱱᱟ ᱵᱟᱵᱮᱨ ᱱᱚᱛᱮ ᱟᱞᱚ ᱦᱚᱥᱮᱡᱚᱜ᱾ ᱟᱞᱚ ᱦᱚᱥᱮᱡᱚᱜ᱾ ᱫᱤᱭᱮ ᱦᱚᱸ ᱵᱟᱨᱭᱟ ᱵᱟᱨᱭᱟ ᱜᱟᱞᱟᱝᱚᱜ ᱠᱟᱱᱟ᱾ ᱦᱮᱸ᱾ ᱫᱤᱭᱮ ᱱᱤᱛᱚᱜ ᱦᱚᱸ ᱧᱮᱞ ᱢᱮ, ᱦᱚᱸ ᱱᱚᱝᱠᱟ᱾ ᱟᱫᱚ ᱱᱤᱛᱚᱜ ᱫᱚ ᱟᱫᱚ ᱚᱱᱮ ᱛᱚ ᱜᱟᱞᱟᱝ, ᱯᱟᱨᱠᱚᱢ ᱜᱟᱞᱟᱝ ᱟᱨᱚᱢᱵᱚᱭᱮᱱᱟ᱾ ᱟᱨᱚᱢᱵᱚᱭᱮᱱᱟ᱾ ᱟᱫᱚ ᱜᱟᱞᱟᱝ ᱮᱱᱟ ᱢᱮᱱᱛᱮ ᱟᱫᱚ ᱱᱚᱣᱟ ᱫᱚ ᱟᱫᱚ ᱯᱩᱨᱟᱹ ᱮᱛᱚᱦᱚᱵ ᱛᱮᱫ ᱮᱢ ᱫᱟᱲᱮᱭᱟᱜ ᱠᱷᱟᱱ ᱛᱟᱞᱟ, ᱛᱟᱨᱯᱚᱨᱮ ᱢᱟᱡᱷᱠᱷᱟᱱ ᱴᱤᱨ ᱜᱟᱞᱟᱝ ᱫᱚ ᱚᱱᱟ ᱫᱚ ᱠᱳᱱᱳ ᱪᱟᱯ ᱵᱟᱝ ᱠᱟᱱᱟ᱾ ᱚᱱᱟ ᱥᱩᱫᱷᱩ ᱚᱱᱟᱢ ᱛᱟᱵ ᱮᱫᱟ, ᱱᱚᱛᱮ ᱛᱟᱵ ᱮᱫᱟᱢ, ᱱᱚᱛᱮ ᱜᱟᱞᱟᱝ ᱤᱫᱤᱜᱼᱟ ᱛᱚ᱾ ᱱᱚᱝᱠᱟᱢ ᱤᱭᱟᱹ ᱤᱫᱤ ᱠᱮᱫᱟ᱾ ᱵᱟᱵᱮᱨ ᱚᱱᱟ ᱩᱱᱤ ᱚᱡᱷᱟ ᱚᱱᱛᱮᱢ ᱚᱨ ᱤᱫᱤᱭᱮᱭᱟ, ᱡᱟᱛᱮ ᱵᱟᱵᱮᱨ ᱟᱞᱚ ᱦᱚᱥᱮᱡᱚᱜ ᱢᱟ᱾ ᱱᱩᱭ ᱛᱤᱱᱟᱹᱜ ᱮᱢ ᱚᱨᱮᱭᱟ, ᱚᱱᱠᱟ ᱯᱷᱟᱸᱠᱚᱜ ᱛᱟᱢᱟ᱾ ᱱᱩᱭ ᱡᱩᱫᱤ ᱡᱷᱟᱹᱞ ᱧᱚᱜ ᱤᱧ ᱚᱨᱮᱭᱟ, ᱛᱟᱦᱚᱞᱮ ᱱᱚᱣᱟ ᱠᱚ ᱯᱷᱟᱸᱠ ᱯᱷᱟᱸᱠ ᱦᱩᱭᱩᱜᱼᱟ᱾ ᱟᱫᱚ ᱩᱱᱤ ᱜᱮ ᱚᱱᱟᱭ ᱢᱮᱱᱴᱮᱱᱟ ᱡᱮ ᱛᱤᱱᱟᱹᱜ ᱡᱷᱟᱹᱞ, ᱛᱤᱱᱟᱹᱜ ᱯᱷᱟᱸᱠ ᱯᱷᱟᱸᱠᱮᱢ ᱡᱩᱫᱤ ᱥᱟᱵ ᱠᱟᱜ ᱢᱮ ᱜᱟᱞᱟᱝᱟ᱾ ᱠᱟᱹᱴᱤᱡ ᱪᱩᱞᱩᱝ ᱢᱤᱫ ᱠᱟᱹᱴᱩᱵ ᱤᱧ ᱚᱨ ᱠᱮᱫᱮᱭᱟ, ᱛᱟᱦᱞᱮ ᱢᱤᱫ ᱠᱟᱹᱴᱩᱵ ᱪᱷᱟᱲᱟ ᱛᱟᱦᱞᱮ ᱪᱷᱟᱲᱟ ᱜᱷᱚᱱᱚ ᱜᱷᱚᱱᱚ ᱜᱟᱞᱟᱝᱚᱜᱼᱟ᱾ ᱱᱚᱝᱠᱟ᱾ ᱩᱱᱤ ᱚᱡᱷᱟ ᱜᱮ ᱠᱚᱱᱴᱨᱳᱞ ᱫᱟᱭ ᱡᱮ ᱛᱤᱱᱟᱹᱜ ᱜᱷᱚᱱᱚ ᱜᱷᱚᱱᱚ ᱥᱮ ᱡᱮᱞᱮᱧ ᱡᱮᱞᱮᱧᱮᱢ ᱜᱟᱞᱟᱝᱟ, ᱯᱷᱟᱸᱠᱟ ᱯᱷᱟᱸᱠᱟ ᱥᱮ ᱥᱩᱨ ᱥᱩᱨ᱾ ᱦᱳᱭ, ᱩᱱᱤ ᱫᱚ ᱚᱱᱠᱟ ᱟᱲᱟᱜᱮ᱾ ᱱᱩᱭ ᱫᱚ ᱱᱚᱣᱟ ᱫᱷᱟᱨᱮ ᱛᱮ ᱦᱮᱡ ᱠᱟᱛᱮ ᱱᱚᱣᱟ ᱫᱷᱟᱨᱮ ᱛᱮ᱾ ᱟᱫᱚ ᱩᱱᱤ ᱵᱟᱵᱮᱨ ᱚᱸᱰᱮ ᱪᱟᱰᱚᱭᱮᱭᱟ᱾ ᱚᱸᱰᱮ ᱪᱟᱰᱚ ᱜᱚᱫ ᱠᱟᱜ ᱢᱮ᱾ ᱛᱟᱞᱟᱨᱮ᱾ ᱦᱮᱸ, ᱚᱸᱰᱮ, ᱦᱚᱸ, ᱱᱚᱸᱰᱮ ᱪᱟᱰᱚ ᱠᱟᱛᱮ ᱟᱲᱟᱜ ᱜᱚᱫ ᱠᱟᱜ ᱢᱮ ᱥᱮ᱾ ᱤᱧ ᱟᱫᱚ ᱱᱚᱣᱟᱴᱟᱜ ᱵᱟᱵᱮᱨᱤᱧ ᱥᱟᱵᱟ᱾ ᱱᱚᱣᱟ ᱵᱟᱵᱮᱨᱤᱧ ᱥᱟᱵ ᱛᱮ ᱫᱤᱭᱮ ᱱᱚᱝᱠᱟᱧ ᱜᱟᱞᱟᱝ ᱟᱹᱜᱩᱭᱟ᱾ ᱱᱚᱣᱟ ᱪᱮᱛᱟᱱ ᱫᱷᱟᱨᱮ ᱛᱮ ᱟᱫᱚᱢ ᱦᱮᱸ, ᱦᱚᱸᱜᱼᱚᱭ ᱛᱚ, ᱚᱱᱟ ᱜᱟᱞᱟᱝᱚᱜ ᱠᱟᱱᱟ ᱱᱚᱸᱰᱮ ᱠᱷᱚᱱ᱾ ᱟᱫᱚ ᱱᱚᱣᱟ ᱫᱚ ᱱᱚᱸᱰᱮ ᱵᱟᱨ ᱫᱷᱟᱣ ᱜᱮ ᱱᱚᱛᱮᱢ ᱤᱭᱟᱹᱭᱟ ᱥᱮ ᱦᱮᱸ, ᱱᱚᱣᱟ ᱫᱚ ᱵᱟᱨᱭᱟ ᱠᱟᱛᱮ᱾ ᱵᱟᱨᱭᱟ ᱠᱟᱛᱮ ᱜᱮ ᱵᱟᱨᱭᱟ ᱠᱟᱛᱮ, ᱵᱟᱨᱭᱟ ᱠᱟᱛᱮ ᱜᱮ ᱜᱟᱞᱟᱝ᱾ ᱵᱟᱨᱭᱟ ᱵᱟᱨᱭᱟ ᱜᱮ ᱜᱟᱞᱟᱝ᱾ ᱯᱮᱭᱟ ᱛᱮᱫᱚᱢ ᱯᱮᱭᱟ ᱜᱮ ᱟᱨ ᱡᱩᱫᱤ ᱢᱤᱫᱴᱟᱝ ᱢᱤᱫᱴᱟᱝ ᱮᱢ ᱜᱟᱞᱟᱝ ᱠᱷᱟᱱ ᱫᱚ? ᱦᱮᱸ, ᱢᱤᱫᱴᱮᱱ ᱢᱤᱫᱴᱮᱱ ᱮᱢ ᱜᱟᱞᱟᱝ ᱠᱷᱟᱱ ᱛᱟᱦᱚᱞᱮ ᱢᱤᱫᱴᱮᱱ ᱢᱤᱫᱴᱮᱱ ᱤᱭᱟᱹ ᱤᱫᱤᱭᱟ᱾ ᱢᱤᱫᱴᱟᱝ ᱢᱤᱫᱴᱟᱝ ᱦᱚᱸ ᱜᱟᱞᱟᱝ ᱫᱚ ᱜᱟᱱᱚᱜᱼᱟ᱾ ᱦᱮᱸ, ᱢᱤᱫᱴᱮᱱ ᱢᱤᱫᱴᱮᱱ ᱦᱚᱸ ᱜᱟᱞᱟᱝ ᱜᱟᱱᱚᱜᱼᱟ᱾ ᱱᱚᱣᱟ ᱵᱟᱨ ᱫᱷᱟᱣ ᱵᱟᱝ ᱟᱹᱪᱩᱨ ᱠᱟᱛᱮ ᱛᱟᱦᱚᱞᱮ ᱢᱤᱫ ᱫᱷᱟᱣ ᱡᱚᱲ ᱡᱚᱲ ᱫᱚ ᱵᱟᱹᱧ ᱟᱹᱪᱩᱨ ᱠᱤᱱᱟ᱾ ᱢᱤᱫᱴᱮᱱ ᱢᱤᱫᱴᱮᱱ ᱦᱚᱸ ᱜᱟᱞᱟᱝ ᱫᱟᱲᱮᱭᱟᱜᱼᱟ᱾ ᱟᱫᱚ ᱵᱟᱨᱭᱟ ᱵᱟᱨᱭᱟ ᱜᱟᱞᱟᱝ ᱞᱮᱠᱷᱟᱱ ᱫᱚ ᱢᱟᱱᱮ ᱛᱟᱲᱟᱛᱟᱲᱤ ᱦᱩᱭᱩᱜᱼᱟ ᱥᱮ ᱢᱤᱫᱴᱟᱝ ᱢᱤᱫᱴᱟᱝ ᱜᱟᱞᱟᱝ ᱞᱮᱠᱷᱟᱱ ᱫᱚ ᱟᱹᱰᱤ ᱥᱚᱢᱚᱭ ᱞᱟᱜᱟᱜᱼᱟ? ᱢᱤᱫᱴᱮᱱ ᱢᱤᱫᱴᱮᱱ ᱜᱟᱞᱟᱝ ᱛᱮᱜᱮ ᱛᱚ ᱢᱤᱫ ᱜᱷᱟᱹᱲᱤ ᱛᱮ ᱜᱟᱞᱟᱝᱟᱢ᱾ ᱚ, ᱦᱮᱸ᱾ ᱢᱤᱫᱴᱮᱱ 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 ᱜᱟᱞᱟᱝ ᱠᱷᱟᱱ ᱜᱮ, ᱟᱨ ᱵᱟᱨᱭᱟ ᱠᱷᱟᱱ ᱫᱚ ᱵᱟᱨ ᱫᱷᱟᱣ ᱠᱟᱛᱮ ᱛᱟᱵ ᱦᱩᱭᱩᱜ ᱠᱟᱱ ᱛᱟᱢᱟ᱾ ᱦᱮᱸ, ᱵᱟᱨ ᱫᱷᱟᱣ ᱤᱫᱤ ᱦᱩᱭᱩᱜ ᱠᱟᱱ ᱛᱟᱢᱟ, ᱱᱚᱝᱠᱟ ᱛᱮᱜᱮ ᱵᱟᱨ ᱫᱷᱟᱣ ᱤᱫᱤ ᱦᱩᱭᱩᱜ ᱠᱟᱱ ᱛᱟᱢᱟ᱾ ᱵᱟᱨ ᱫᱷᱟᱣ ᱮᱢ ᱜᱟᱞᱟᱝ ᱞᱮᱠᱷᱟᱱ ᱫᱚ ᱵᱟᱨᱭᱟ ᱛᱮᱠᱚ ᱜᱟᱞᱟᱝᱟ, ᱯᱮᱭᱟ ᱛᱮᱦᱚᱸ ᱠᱚ ᱜᱟᱞᱟᱝᱟ, ᱚᱠᱚᱭ ᱫᱚ ᱯᱩᱱᱭᱟ ᱛᱮᱦᱚᱸ ᱠᱚ ᱜᱟᱞᱟᱝᱟ᱾ ᱯᱮᱭᱟ ᱛᱮ ᱡᱩᱫᱤᱢ ᱜᱟᱞᱟᱝᱟ, ᱛᱟᱦᱞᱮ ᱛᱟᱞᱟ ᱨᱮᱱᱟᱜ ᱯᱮᱭᱟ, ᱯᱮᱭᱟ, ᱛᱩᱨᱩᱭ ᱜᱚᱴᱟᱝ ᱢᱤᱞᱮ, ᱚᱱᱟ ᱫᱚ, ᱦᱮᱸ, ᱚᱱᱟ ᱫᱚ ᱵᱤᱪᱷᱤᱱᱱᱚᱜᱼᱟ᱾ ᱠᱟᱨᱚᱱ, ᱦᱮᱸ, ᱩᱱᱠᱤᱱ ᱫᱚᱠᱤᱱ ᱯᱮᱭᱟ ᱯᱮᱭᱟ ᱠᱤᱱ ᱢᱮᱥᱟᱜ ᱠᱟᱱᱟ ᱥᱮ, ᱛᱩᱨᱩᱭ ᱜᱚᱴᱟᱝᱚᱜ ᱠᱟᱱᱟ ᱠᱤᱱ᱾ ᱱᱩᱠᱩ ᱫᱚ ᱯᱮᱭᱟ ᱠᱟᱛᱮ ᱠᱚ ᱛᱟᱦᱮᱸᱱ ᱨᱮᱦᱚᱸ, ᱱᱩᱠᱩ ᱫᱚ ᱩᱱᱠᱤᱱ ᱠᱷᱚᱱᱟᱜ ᱫᱚᱠᱚ ᱟᱞᱟᱫᱟᱜ ᱜᱮᱭᱟ᱾ ᱟᱫᱚ ᱱᱚᱣᱟ ᱫᱚ ᱦᱟᱱᱟ ᱯᱟᱹᱴᱤ ᱜᱟᱞᱟᱝ ᱞᱮᱠᱟ ᱡᱩᱫᱤᱢ ᱧᱮᱞ ᱦᱚᱪᱚᱭ ᱠᱷᱟᱱ ᱫᱚ ᱦᱟᱱᱟ ᱯᱟᱹᱲᱤ ᱡᱷᱟᱯ, ᱚᱱᱟ ᱫᱚ ᱟᱞᱟᱫᱟ ᱤᱭᱟᱹ ᱥᱤᱥᱴᱮᱢ ᱛᱮᱠᱚ ᱜᱟᱞᱟᱝᱟ᱾ ᱟᱹᱰᱤ ᱞᱮᱛᱟᱲ ᱢᱮᱱᱟᱜᱼᱟ᱾ ᱯᱟᱨᱠᱚᱢ ᱜᱟᱞᱟᱝ ᱨᱮᱱᱟᱜ ᱦᱚᱸ ᱟᱹᱰᱤ ᱨᱚᱠᱚᱢ ᱯᱚᱫᱽᱫᱷᱚᱛᱤ ᱢᱮᱱᱟᱜᱼᱟ᱾ ᱛᱤᱱᱟᱹᱜ ᱴᱟ ᱪᱚ ᱚᱱᱛᱮ ᱠᱚ ᱯᱩᱱᱭᱟ ᱠᱟᱛᱮ ᱪᱚ ᱛᱤᱱᱟᱹᱜ ᱠᱟᱛᱮ ᱪᱚ ᱠᱚ ᱜᱟᱞᱟᱝ ᱠᱚᱣᱟ, ᱛᱟᱨᱯᱚᱨᱮ ᱟᱫᱚ ᱱᱩᱠᱩ ᱠᱚ ᱤᱭᱟᱹ ᱠᱚ ᱦᱟᱞᱟᱝ ᱠᱚᱣᱟ, ᱯᱩᱱᱭᱟ ᱠᱚ ᱛᱮᱱ ᱠᱚᱣᱟ, ᱵᱟᱨᱭᱟ ᱯᱩᱱᱭᱟ ᱤᱭᱟᱹ ᱨᱟᱠᱟᱵ ᱟᱠᱚ᱾ ᱯᱟᱨᱠᱚᱢ ᱫᱚ ᱢᱟᱱᱮ ᱵᱤᱵᱷᱤᱱᱱᱚ ᱨᱚᱠᱚᱢ ᱵᱷᱟᱵ ᱛᱮᱦᱚᱸ ᱛᱚᱢ ᱜᱟᱞᱟᱝ ᱫᱟᱲᱮᱭᱟᱜᱼᱟ᱾ ᱱᱚᱣᱟ ᱢᱤᱫᱴᱟᱝ ᱯᱚᱫᱽᱫᱷᱚᱛᱤ ᱠᱟᱱᱟ᱾ ᱟᱫᱚ ᱦᱚᱸᱜᱼᱚ ᱱᱤᱛᱚᱜ ᱫᱚ ᱜᱟᱱᱚᱜᱼᱟ ᱛᱚ, ᱦᱚᱸᱜᱼᱚ ᱱᱤᱛᱚᱜ ᱠᱷᱚᱱ ᱫᱚ ᱜᱟᱱᱚᱜᱼᱟ ᱚᱱᱟ ᱥᱟᱵ᱾ ᱤᱭᱟᱹ ᱠᱟᱛᱮ ᱠᱚ ᱟᱜᱮ ᱠᱚ ᱱᱚᱝᱠᱟ ᱠᱚ ᱤᱭᱟᱹᱭ ᱛᱮ, ᱛᱟᱨᱯᱚᱨᱮ ᱟᱫᱚ ᱱᱚᱝᱠᱟ ᱪᱮᱛᱟᱱ ᱞᱟᱛᱟᱨ ᱠᱚ ᱜᱟᱛᱮᱜ ᱠᱟᱱ ᱪᱚᱝ, ᱢᱤᱫᱴᱟᱝ ᱠᱟᱛᱮ ᱠᱚ ᱱᱚᱝᱠᱟ ᱠᱚ ᱦᱟᱞᱟᱝ ᱤᱫᱤ ᱠᱚᱣᱟ᱾ ᱱᱚᱜᱼᱚ ᱱᱚᱝᱠᱟ᱾ ᱛᱟᱦᱞᱮ ᱱᱤᱭᱟᱹ ᱱᱚᱝᱠᱟᱭ᱾ ᱟᱥᱚᱞᱮ ᱱᱚᱣᱟ ᱦᱚᱸ ᱩᱱᱠᱩ ᱦᱚᱸ ᱚᱱᱠᱟ ᱜᱮ ᱪᱮᱛᱟᱱ ᱞᱟᱛᱟᱨ ᱠᱚ ᱛᱟᱦᱮᱱᱟ᱾ ᱟᱨᱦᱚᱸ ᱠᱟᱰᱮᱡ ᱛᱮᱠᱚ ᱤᱭᱟᱹ ᱠᱚᱣᱟ᱾ ᱫᱟᱹᱲ ᱤᱭᱟᱹ ᱠᱚᱣᱟ ᱠᱚ᱾ ᱱᱚᱛᱮ ᱠᱚ ᱥᱩᱨ ᱠᱚᱣᱟ ᱟᱨᱠᱤ᱾ ᱟᱫᱚ ᱱᱤᱛᱚᱜ ᱫᱚ ᱥᱮᱢ ᱡᱤᱱᱤᱥ ᱵᱟᱨ ᱵᱟᱨ, ᱵᱟᱨ ᱵᱟᱨ ᱮᱠᱫᱚᱢ ᱯᱩᱱᱚᱨᱟᱵᱨᱤᱛᱚᱜᱼᱟ᱾ ᱫᱚᱨᱠᱟᱨ ᱵᱟᱹᱱᱩᱜᱼᱟ᱾ ᱟᱫᱚ ᱱᱤᱛᱚᱜ ᱫᱚ ᱥᱩᱫᱷᱩ ᱢᱟᱛᱨᱚ ᱱᱚᱣᱟ ᱫᱚ ᱠᱚᱱᱴᱤᱱᱤᱭᱩ ᱫᱚᱦᱚ ᱦᱩᱭᱩᱜᱼᱟ, ᱡᱚᱛᱚ ᱠᱷᱚᱱ ᱛᱟᱞᱟᱨᱮ, ᱟᱫᱚ ᱢᱩᱪᱟᱹᱫ ᱡᱚᱠᱷᱚᱱ ᱢᱩᱪᱟᱹᱫ ᱦᱤᱡᱩᱜᱼᱟ᱾ ᱢᱤᱫ ᱫᱷᱟᱨᱮ ᱜᱟᱞᱟᱝᱚᱜᱼᱟ᱾ ᱧᱮᱞ ᱢᱮ᱾ ᱟᱡ ᱛᱮᱜᱮ ᱚᱱᱛᱮ ᱫᱚ ᱟᱫᱚ ᱜᱟᱞᱟᱝᱚᱜᱼᱟ᱾ ᱢᱤᱫ ᱫᱷᱟᱨᱮᱢ ᱤᱭᱟᱹ ᱤᱫᱤ ᱞᱮᱠᱷᱟᱱ ᱜᱮᱛᱚ ᱟᱫᱚ ᱵᱟᱱᱟᱨ ᱫᱷᱟᱨᱮ ᱤᱭᱟᱹ ᱤᱫᱤᱜ ᱠᱟᱱᱟ᱾ ᱱᱚᱰᱮ ᱜᱟᱞᱟᱝ ᱦᱮᱡ ᱮᱱᱟ, ᱢᱟᱱᱮ ᱦᱟᱱᱟ ᱫᱷᱟᱨᱮ ᱟᱡ ᱛᱮᱜᱮ ᱚᱱᱠᱟ ᱛᱮᱜᱮ ᱪᱟᱞᱟᱣ ᱮᱱᱟ ᱜᱟᱞᱟᱝ᱾ ᱦᱮᱸ, ᱚᱱᱟ ᱫᱚ ᱥᱩᱫᱷᱩ ᱵᱟᱵᱮᱨᱮᱢ ᱛᱟᱵ ᱤᱫᱤᱭᱮᱫᱟ ᱛᱚ᱾ ᱟᱨᱚ ᱡᱚᱠᱷᱚᱱ ᱵᱟᱵᱮᱨ ᱦᱤᱡᱩᱜᱼᱟ, ᱱᱚᱛᱮ ᱛᱮ ᱦᱮᱡ ᱮᱱᱛᱮ ᱟᱫᱚ ᱱᱚᱛᱮ ᱛᱮ ᱛᱟᱵᱚᱜᱼᱟ ᱥᱮ ᱪᱮᱫ? ᱱᱚᱜᱼᱚ ᱱᱚᱰᱮ ᱡᱚᱠᱷᱚᱱ ᱱᱤᱛᱚᱜ ᱱᱚᱣᱟ ᱜᱟᱞᱟᱝ ᱥᱩᱨᱩᱜ ᱠᱟᱱᱟ, ᱟᱫᱚ ᱱᱤᱛᱚᱜ ᱱᱚᱜᱼᱚ ᱱᱚᱝᱠᱟᱢ ᱜᱟᱞᱟᱝ᱾ ᱱᱚᱰᱮ ᱨᱟᱠᱟᱵᱟ ᱱᱤᱛᱚᱜ᱾ ᱱᱚᱣᱟ ᱱᱤᱛᱚᱜ ᱱᱚᱰᱮᱢ ᱜᱟᱞᱟᱝ ᱤᱫᱤᱭᱮᱫᱟ, ᱱᱚᱜᱼᱚ ᱱᱚᱝᱠᱟ᱾ ᱱᱚᱝᱠᱟ ᱜᱟᱞᱟᱝ ᱤᱫᱤᱭᱮᱱᱟ, ᱱᱚᱜᱼᱚᱭ ᱚᱛᱟᱭᱮᱱᱟ᱾ ᱚᱱᱟ ᱡᱚᱠᱷᱚᱱ ᱵᱟᱨᱭᱟ ᱦᱩᱭᱱᱟ, ᱵᱟᱨᱭᱟ ᱦᱩᱭᱮᱱ ᱛᱮ ᱟᱫᱚ ᱚᱸᱰᱮ ᱟᱫᱚ ᱟᱹᱪᱩᱨ ᱮᱱᱟ᱾ ᱦᱮᱸ, ᱚᱱᱠᱟ ᱠᱟᱛᱮ ᱟᱹᱪᱩᱨ ᱮᱱᱟ᱾ ᱵᱟᱨᱭᱟ ᱦᱩᱭ ᱞᱮᱱᱠᱷᱟᱱ ᱜᱮ ᱚᱸᱰᱮ ᱟᱹᱪᱩᱨᱚᱜᱼᱟ᱾ ᱦᱮᱸ᱾ ᱟᱫᱚ ᱫᱚᱢᱮ ᱴᱟᱭᱤᱴ ᱴᱟᱭᱤᱴ ᱜᱟᱞᱟᱝ ᱦᱩᱭᱩᱜᱼᱟ ᱥᱮ ᱱᱚᱣᱟ ᱫᱚ ᱩᱱᱟᱹᱜ ᱰᱷᱤᱞᱟᱹ ᱰᱷᱤᱞᱟᱹ ᱜᱟᱞᱟᱝ ᱨᱮᱦᱚᱸ? ᱦᱮᱸ? ᱜᱟᱞᱟᱝ ᱜᱟᱞᱟᱝ ᱛᱮᱜᱮ ᱴᱟᱭᱤᱴᱚᱜᱼᱟ᱾ ᱱᱩᱭ ᱞᱟᱝ ᱵᱟᱞᱟᱝ ᱚᱨ ᱞᱮᱫᱮ ᱛᱟᱭᱟ ᱛᱟᱭᱚᱢ ᱥᱮᱫ᱾ ᱩᱱᱤᱭᱟ᱾ ᱱᱚᱛᱮ ᱜᱮ ᱦᱤᱡᱩᱜ ᱠᱟᱱᱟᱭ᱾ ᱱᱚᱜᱼᱚ ᱱᱚᱣᱟ᱾ ᱱᱩᱭ ᱱᱚᱛᱮ ᱚᱨ ᱫᱚᱦᱚᱭ ᱦᱩᱭᱩᱜᱼᱟ᱾ ᱛᱟᱦᱞᱮ ᱛᱚ ᱵᱟᱵᱮᱨ ᱛᱮ ᱛᱚᱞ ᱢᱮ ᱠᱚᱛᱚ ᱜᱩᱞᱟᱹ᱾ ᱦᱮᱸ᱾ ᱟᱫᱚ ᱱᱩᱭ ᱱᱚᱛᱮ ᱚᱨ ᱫᱚᱦᱚ ᱠᱟᱭ ᱦᱩᱭᱩᱜᱼᱟ, ᱵᱟᱠᱷᱟᱱ ᱫᱚ ᱱᱚᱣᱟ ᱫᱚ ᱪᱤᱠᱟᱹᱜᱼᱟ? ᱢᱟᱱᱮ ᱦᱟᱸᱜ ᱱᱚᱝᱠᱟ ᱴᱮᱨᱟ ᱴᱮᱨᱟ᱾ ᱠᱚᱪᱮ ᱥᱟᱲᱚᱜᱼᱟ᱾ ᱠᱚᱪᱮᱜᱼᱟ᱾ ᱟᱫᱚ ᱦᱟᱱᱟ ᱠᱚᱪᱮ ᱠᱚᱪᱮ ᱯᱟᱨᱠᱚᱢ᱾ ᱦᱮᱸ᱾ ᱟᱫᱚ ᱱᱚᱣᱟ ᱡᱚᱠᱷᱚᱱ ᱛᱟᱞᱟ ᱛᱟᱞᱟ ᱥᱚᱡᱷᱮ ᱥᱚᱡᱷᱮ ᱡᱚᱠᱷᱚᱱ ᱦᱤᱡᱩᱜᱼᱟ, ᱚᱱᱟ ᱥᱚᱡᱷᱮ ᱥᱚᱡᱷᱮ ᱫᱚ ᱵᱟᱝ ᱛᱟᱦᱮᱱᱟ, ᱱᱚᱣᱟ ᱫᱚ ᱱᱚᱛᱮ ᱵᱚᱞᱚᱠᱚᱜᱼᱟ, ᱠᱟᱨᱚᱱ ᱱᱚᱣᱟ ᱫᱚ ᱴᱟᱱᱟᱜ ᱠᱟᱱᱟ ᱥᱮ ᱱᱤᱛᱚᱜ ᱫᱚ᱾ ᱱᱚᱣᱟ ᱫᱷᱟᱨᱮ ᱴᱟᱱᱟᱜ ᱠᱟᱱᱟ, ᱚᱱᱟ ᱫᱷᱟᱨᱮ ᱴᱟᱱᱟᱜ ᱠᱟᱱᱟ, ᱟᱫᱚ ᱱᱚᱣᱟ ᱫᱷᱟᱨᱮ ᱫᱚ ᱵᱟᱹᱲᱛᱤ ᱥᱟᱲᱚᱜᱼᱟ, ᱱᱚᱣᱟ ᱫᱷᱟᱨᱮ ᱫᱚ ᱵᱚᱞᱚ ᱥᱟᱲᱚᱜᱼᱟ᱾ ᱱᱤᱛᱚᱜ ᱜᱮ ᱡᱩᱫᱤᱢ ᱴᱟᱱᱟᱣ ᱫᱚᱦᱚ ᱠᱟᱜᱼᱟ, ᱱᱤᱛᱚᱜ ᱫᱚ ᱢᱟᱱᱮ ᱛᱟᱦᱚᱞᱮ ᱥᱚᱢᱟᱱ ᱛᱮ ᱱᱚᱰᱮ ᱥᱚᱡᱷᱮ ᱥᱚᱡᱷᱮ ᱛᱮ ᱤᱭᱟᱹᱜᱼᱟ᱾ ᱥᱚᱡᱷᱮ ᱥᱚᱡᱷᱮ ᱛᱟᱦᱮᱱᱟ᱾ ᱱᱚᱣᱟᱴᱟᱜ ᱜᱮ ᱤᱭᱟᱹ ᱵᱮᱯᱟᱨ ᱛᱮ ᱱᱤᱛᱚᱜ ᱯᱷᱟᱸᱠᱟ ᱨᱮᱦᱚᱸ ᱜᱟᱱ ᱠᱚᱜᱼᱟ, ᱢᱮᱱᱠᱷᱟᱱ ᱱᱚᱣᱟ ᱫᱚ ᱛᱚᱞ᱾ ᱴᱷᱤᱠ᱾ ᱚᱱᱠᱟᱱ ᱢᱤᱫᱴᱟᱝ ᱠᱷᱟᱴᱚ ᱵᱟᱵᱮᱨ ᱛᱟᱦᱮᱸ ᱞᱮᱱᱠᱷᱟᱱ ᱱᱤᱛᱚᱜ᱾ ᱫᱚ ᱚᱱᱠᱟᱱᱟᱜ ᱠᱷᱟᱴᱚ ᱵᱟᱵᱮᱨ ᱫᱚ ᱵᱟᱠᱚ ᱢᱮᱱᱟᱜᱼᱟ᱾ ᱞᱟᱹᱴᱩ ᱢᱮ ᱢᱟ᱾ ᱱᱚᱣᱟ ᱜᱮ ᱞᱟᱹᱴᱩ ᱢᱮ᱾ ᱯᱟᱛᱞᱟ ᱯᱟᱛᱞᱟ ᱡᱩᱫᱤ ᱚᱸᱰᱮ ᱵᱟᱢ ᱛᱚᱞᱟᱜᱼᱟ, ᱚᱱᱟ ᱮᱠᱫᱚᱢ ᱦᱟᱱᱛᱮ ᱚᱨ ᱠᱷᱚᱪᱮ ᱤᱫᱤ ᱠᱟᱜᱼᱟᱭ᱾ ᱛᱮᱦᱮᱧ ᱦᱚᱸᱜᱼᱚᱭ ᱟᱞᱮ ᱴᱷᱮᱱ ᱯᱟᱨᱠᱚᱢ ᱫᱟᱵ ᱦᱩᱭᱩᱜ ᱠᱟᱱᱟ᱾ ᱯᱟᱨᱠᱚᱢ ᱫᱚ ᱦᱚᱯᱚᱱ ᱵᱟ ᱟᱨ ᱤᱧ ᱵᱟᱵᱟ ᱠᱤᱱ ᱫᱟᱵ ᱮᱫᱟ᱾ ᱦᱮᱸ, ᱟᱨ ᱢᱤᱫ ᱫᱷᱟᱣ ᱤᱫᱤ᱾ ᱦᱟᱱᱛᱮ ᱡᱚᱲ ᱢᱮ᱾ ᱟᱫᱚ ᱮᱠᱤ ᱨᱚᱠᱚᱢ ᱦᱩᱭᱩᱜ ᱠᱷᱟᱹᱛᱤᱨ ᱛᱮ ᱟᱫᱚ ᱱᱚᱣᱟ ᱢᱟᱡᱷᱠᱷᱟᱱ ᱨᱮᱫᱚ ᱵᱷᱤᱰᱤᱭᱳ ᱵᱟᱝ ᱦᱩᱭ ᱞᱮᱱᱟ᱾ ᱢᱩᱪᱟᱹᱫ ᱚᱠᱛᱚ ᱥᱮᱫ ᱢᱤᱫᱴᱟᱝ ᱵᱷᱤᱰᱤᱭᱳ ᱦᱩᱭᱩᱜᱼᱟ᱾